ᱟᱢ ᱪᱮᱫ ᱢᱮᱱ ᱥᱟᱱᱟᱭᱮᱫ ᱢᱮ ᱱᱚᱣᱟ ᱪᱟᱭ ᱵᱟᱨᱮᱛᱮ? ᱛᱚ ᱱᱤᱛᱚᱜ ᱠᱚᱢᱯᱞᱤᱴᱞᱤ ᱨᱮᱰᱤ ᱠᱟᱹᱱᱟᱹᱧ ᱢᱟᱢᱚ ᱚᱲᱟᱜ ᱪᱟᱞᱟᱜ ᱞᱟᱹᱜᱤᱫ᱾ ᱪᱤᱠᱟᱹᱛᱮ ᱛᱩᱯᱩᱭᱱᱟᱹᱧ ᱡᱟᱥᱴ ᱱᱤᱛᱚᱜ ᱜᱮ᱾ ᱡᱩᱫᱤ ᱞᱟᱦᱟᱴᱟᱜ ᱵᱷᱤᱰᱤᱭᱳ ᱯᱮ ᱧᱮᱞ ᱞᱮᱫ ᱛᱟᱦᱮᱱᱟ ᱠᱤ ᱤᱧ ᱢᱟᱢᱚ ᱚᱲᱟᱜ ᱤᱧ ᱪᱟᱞᱟᱜᱼᱟ ᱞᱟᱹᱭ ᱞᱮᱫ ᱛᱟᱦᱮᱱᱟᱹᱧ, ᱟᱨ 5 ᱢᱤᱱᱤᱴ ᱛᱤᱧ ᱛᱩᱯᱩ ᱠᱟᱱᱟ, ᱥᱮ ᱚᱱᱟ ᱠᱷᱚᱱ ᱦᱚᱸ ᱟᱹᱰᱤ ᱞᱚᱜᱚᱱ ᱜᱮ᱾ ᱮᱥᱮ ᱡᱟᱹᱯᱤᱫ ᱜᱚᱫ ᱠᱟᱱᱟ ᱥᱮ ᱴᱷᱤᱠᱟᱹ ᱜᱮ ᱵᱟᱹᱧ ᱴᱷᱤᱠᱟᱹ ᱞᱮᱫ ᱛᱟᱦᱮᱱᱟ᱾ ᱟᱨ ᱪᱮᱫ ᱯᱮ ᱞᱟᱹᱭᱟ? ᱛᱚ ᱛᱮᱦᱮᱧ ᱫᱚ ᱱᱤᱥᱟᱹᱧ ᱫᱮᱠᱷᱟᱣ ᱟᱯᱮᱭᱟ ᱦᱟᱸᱜ, ᱪᱮᱫ ᱞᱮᱠᱟ ᱢᱮᱱᱟᱭᱟ᱾ ᱟᱹᱰᱤ ᱫᱤᱱ ᱯᱚᱨᱮ ᱱᱤᱥᱟ ᱠᱚ ᱵᱟᱯᱮ ᱧᱮᱞ ᱠᱟᱫᱮᱭᱟ ᱥᱮ, ᱩᱱᱤ ᱦᱚᱸᱧ ᱫᱮᱠᱷᱟᱣ ᱟᱯᱮᱭᱟ᱾ ᱟᱨ ᱱᱩᱭ ᱱᱚᱛᱮ ᱨᱮ ᱯᱩᱨᱟᱹ ᱥᱚᱠᱛᱚ ᱪᱷᱩᱴᱟᱹᱣ ᱟᱠᱟᱱᱟ᱾ ᱢᱚᱛᱞᱚᱵ ᱱᱮᱛᱟᱨ ᱥᱮ ᱡᱮ ᱛᱤᱠᱤᱱ ᱡᱟᱹᱯᱤᱫ ᱞᱮᱠᱷᱟᱱ ᱥᱮ ᱡᱚᱢ ᱧᱩ ᱨᱮᱭᱟᱜ ᱴᱷᱤᱠᱟᱱᱟ ᱦᱟᱱᱛᱮ ᱱᱟᱛᱮ ᱜᱚᱫᱚᱜᱼᱟ᱾ ᱢᱚᱛᱞᱚᱵ ᱠᱤ ᱛᱤᱠᱤᱱ ᱫᱟᱠᱟ ᱛᱟᱨᱟᱥᱤᱧ ᱮᱢ ᱡᱚᱢᱟ, ᱟᱨ ᱡᱟᱦᱟᱸ ᱛᱤᱥ ᱫᱚ ᱴᱟᱭᱤᱢ ᱨᱮ ᱡᱚᱢᱚᱜᱼᱟ, ᱡᱩᱫᱤ ᱡᱟᱹᱯᱤᱫ ᱞᱮᱠᱷᱟᱱ ᱜᱮᱢ ᱯᱚᱨᱮᱜᱼᱟ᱾ ᱱᱤᱭᱟᱹ ᱫᱷᱟᱣ ᱫᱚ ᱨᱮᱱᱠᱳᱴ ᱤᱫᱤ ᱛᱚᱨᱟ ᱦᱩᱭᱩᱜᱼᱟ᱾ ᱪᱤᱠᱟᱹᱛᱮ ᱦᱟᱱᱟ ᱪᱟᱯᱟᱫ ᱜᱚᱫ ᱠᱟᱜ ᱢᱮ᱾ ᱢᱚᱛᱞᱚᱵ ᱠᱤ ᱦᱟᱱᱟ ᱫᱷᱟᱣ ᱱᱚᱝᱠᱟ ᱜᱤᱧ ᱞᱚᱦᱚᱫ ᱞᱮᱱ ᱛᱟᱦᱮᱱᱟ ᱟᱨᱤᱧ ᱨᱩᱣᱟᱹ ᱩᱛᱟᱹᱨ ᱞᱮᱱ ᱛᱟᱦᱮᱱᱟ᱾ ᱛᱚ ᱱᱤᱭᱟᱹ ᱫᱷᱟᱣ ᱠᱳᱱᱳ ᱨᱤᱠᱥ ᱵᱟᱝ ᱦᱟᱛᱟᱣ ᱥᱟᱱᱟᱧ ᱠᱟᱱᱟ᱾ ᱟᱨ ᱠᱚᱢᱯᱟᱞᱥᱟᱨᱤ ᱜᱮᱭᱟ ᱪᱟᱞᱟᱣ, ᱪᱤᱠᱟᱹᱛᱮ ᱞᱟᱹᱭ ᱟᱯᱮᱭᱟᱹᱧ ᱥᱮ ᱵᱟᱹᱧ ᱞᱟᱹᱭ ᱟᱯᱮᱭᱟ? ᱢᱚᱛᱞᱚᱵ ᱠᱤ ᱠᱨᱤᱠᱮᱴ ᱴᱩᱨᱱᱟᱢᱮᱱᱴ ᱢᱮᱱᱟᱜᱼᱟ, ᱢᱚᱛᱞᱚᱵ ᱠᱤ ᱛᱮᱦᱮᱧ ᱫᱤᱱ ᱨᱮ ᱦᱩᱭᱩᱜ ᱠᱟᱱᱟ᱾ ᱛᱚ ᱚᱱᱟᱜᱮ ᱢᱤᱴᱤᱝ ᱮᱫᱟᱞᱮ ᱠᱤ ᱴᱤᱢ ᱠᱚᱠᱚ ᱧᱟᱢ ᱮᱱᱟ, ᱵᱟᱠᱚ ᱧᱟᱢ ᱮᱱᱟ, ᱯᱷᱤᱨ ᱚᱠᱚᱭ ᱠᱚ ᱠᱚᱱᱯᱷᱟᱨᱢ ᱮᱱᱟ, ᱯᱷᱤᱠᱥᱟᱨ ᱠᱚ ᱵᱮᱱᱟᱣ ᱦᱩᱭᱩᱜᱼᱟ᱾ ᱛᱚ ᱚᱱᱮ ᱚᱱᱟ ᱠᱷᱟᱹᱛᱤᱨ ᱜᱮ ᱪᱟᱞᱟᱣ ᱫᱚ᱾ ᱚᱠᱚᱭᱟ? ᱚᱠᱟᱨᱮ ᱛᱟᱦᱮᱸ ᱠᱟᱱ ᱛᱟᱦᱮᱱᱟ? ᱦᱮᱸ? ᱪᱮᱫ ᱞᱮᱠᱟ ᱢᱮᱱᱟᱜ ᱢᱮᱭᱟ? ᱡᱩᱥ ᱦᱚᱲ ᱠᱚ ᱠᱟᱹᱡ ᱞᱟᱹᱭ ᱠᱚᱢ᱾ ᱟᱸᱡᱚᱢ, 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 ᱟᱸᱡᱚᱢ᱾ ᱱᱩᱭ ᱫᱚ ᱪᱤᱠᱟᱹ ᱠᱟᱱᱟ? ᱨᱚᱲ ᱵᱟᱝ ᱠᱟᱛᱮ ᱠᱷᱟᱹᱞᱤ ᱦᱟᱸᱰᱮ ᱮᱠᱴᱤᱝ ᱮᱫᱟᱭ᱾ ᱪᱮᱫ ᱞᱮᱠᱟ ᱢᱮᱱᱟᱜ ᱢᱮᱭᱟ? ᱵᱮᱥ ᱜᱮ᱾ ᱚ᱾ ᱟᱨ ᱵᱟᱢ ᱦᱟᱭᱟᱜ ᱠᱚᱣᱟ ᱦᱚᱲ ᱠᱚ? ᱱᱟᱛᱮ ᱠᱚᱭᱚᱜ ᱛᱮ᱾ ᱚ᱾ ᱞᱟᱹᱭ ᱢᱮ ᱥᱮ ᱵᱨᱟ᱾ ᱰᱷᱮᱨ ᱠᱟᱹᱡ ᱠᱟᱹᱡ ᱮᱢ ᱤᱭᱟᱹᱭ ᱫᱮᱭᱟ᱾ ᱭᱟ, ᱱᱤᱭᱟᱹ ᱜᱮ ᱵᱮᱨᱟᱴ, ᱵᱩᱡᱷᱟᱹᱣ ᱠᱮᱜᱼᱟᱢ ᱥᱮ? ᱟᱹᱰᱤ ᱡᱟᱹᱥᱛᱤ ᱠᱨᱤᱠᱮᱴ ᱦᱚᱸᱞᱮ ᱠᱷᱮᱞ ᱠᱮᱜᱼᱟ, ᱯᱞᱟᱥ ᱜᱨᱟᱣᱩᱱᱰ ᱠᱚᱦᱚᱸ ᱠᱟᱹᱡ ᱞᱮ ᱥᱟᱯᱷᱟ ᱠᱮᱜᱼᱟ᱾ ᱠᱨᱤᱠᱮᱴ ᱠᱷᱮᱞ ᱢᱟ ᱵᱟᱹᱧ ᱫᱮᱠᱷᱟᱣ ᱯᱮᱭᱟ᱾ ᱱᱤᱛᱚᱜ 6:30 ᱵᱟᱡᱟᱜ ᱠᱟᱱᱟ, ᱡᱚ ᱠᱤ ᱚᱲᱟᱜ ᱪᱟᱞᱟᱣ ᱜᱮ ᱦᱩᱭᱩᱜᱼᱟ, ᱵᱟᱠᱷᱟᱱ ᱤᱧ ᱟᱹᱭᱩᱵ ᱩᱛᱟᱹᱨᱚᱜᱼᱟ ᱱᱚᱛᱮ ᱨᱮᱜᱮ ᱦᱟᱸᱜ᱾ ᱡᱟᱹᱯᱤᱫ ᱩᱛᱟᱹᱨ ᱠᱮᱫ ᱱᱩᱭ ᱫᱚ᱾ ᱟᱹᱰᱤ ᱞᱚᱜᱚᱱ ᱡᱟᱹᱯᱤᱫ ᱠᱮᱫ ᱛᱟᱦᱮᱱ ᱫᱚ᱾ ᱡᱟᱹᱯᱤᱫ ᱦᱚᱪᱚ ᱟᱞᱮ, ᱵᱮᱨᱮᱫ ᱜᱮᱭᱟᱞᱮ ᱦᱟᱸᱜ᱾ ᱚ, ᱨᱩᱴᱤ ᱵᱮᱱᱟᱜ ᱠᱟᱱᱟ? ᱚ, ᱟᱹᱞᱤᱧ ᱞᱟᱹᱭ ᱥᱟᱠᱟᱢ ᱯᱤᱴᱷᱟᱹ ᱠᱚ ᱯᱟᱞᱮ᱾ ᱯᱟᱛᱲᱟ ᱯᱤᱴᱷᱟᱹ᱾ ᱪᱮᱫ ᱥᱟᱞᱟᱜ ᱫᱚᱞᱤᱧ ᱡᱚᱢᱟ? ᱪᱮᱫ ᱡᱤᱞ ᱩᱛᱩ? ᱩᱛᱩ ᱞᱮᱫ ᱛᱟᱦᱮᱸᱫ᱾ ᱚ᱾ ᱟᱹᱰᱤ ᱡᱳᱨ ᱡᱚᱥᱴᱤ ᱯᱤᱴᱷᱟᱹ ᱠᱚ ᱡᱚᱢ ᱦᱚᱪᱚᱧ ᱠᱟᱱᱟ ᱱᱚᱰᱮ ᱛᱮᱦᱮᱧ᱾ ᱢᱚᱛᱞᱚᱵ ᱠᱚ ᱵᱮᱱᱟᱣ ᱠᱟᱜ ᱠᱚ ᱯᱤᱴᱷᱟᱹ ᱛᱮᱠᱚ ᱞᱟᱹᱭᱟ ᱠᱤ ᱡᱚᱢ ᱛᱚᱨᱟᱭ ᱢᱮ᱾ ᱴᱷᱤᱠ ᱜᱮᱭᱟ, ᱟᱫᱚ ᱢᱤᱫᱴᱟᱝ ᱨᱩᱴᱤ ᱤᱧᱤᱧ ᱢᱚᱱᱮ ᱛᱟᱦᱮᱱᱟ ᱯᱟᱞᱮ ᱯᱟᱛᱲᱟ ᱯᱤᱴᱷᱟᱹ ᱠᱚᱧ ᱵᱮᱱᱟᱣ ᱠᱟᱜᱼᱟ᱾ ᱚᱸᱰᱮ ᱠᱚ ᱞᱟᱹᱭᱟ ᱵᱚᱞᱮ ᱡᱚᱢ ᱤᱫᱤ ᱦᱩᱭᱩᱜ ᱜᱮᱭᱟ᱾ ᱪᱮᱫ ᱩᱛᱩ ᱠᱟᱱᱟ? ᱟᱹᱞᱩ, ᱵᱮᱸᱜᱟᱲ ᱟᱨ ᱛᱤᱦᱤ᱾ ᱚᱱᱟ ᱛᱮ ᱢᱚᱱᱮ ᱵᱟᱲᱟᱜ ᱠᱟᱱᱟ ᱵᱟᱹᱧ ᱡᱚᱢᱟ᱾ ᱫᱚᱦᱚ ᱠᱟᱜ ᱢᱮ, ᱫᱚᱦᱚ ᱠᱟᱜ ᱢᱮ, ᱵᱮᱠᱟᱨ᱾ ᱡᱚᱢ ᱢᱮ, ᱡᱚᱢ ᱢᱮ, ᱥᱟᱵ ᱠᱟᱜ ᱢᱮ᱾ ᱫᱮ, ᱫᱮ, ᱛᱚᱵᱮ ᱫᱮ, ᱚᱱᱟ ᱤᱭᱟᱹ ᱵᱮᱸᱜᱟᱲ ᱢᱟ ᱵᱟᱹᱧ ᱡᱚᱢᱟ, ᱪᱤᱠᱟᱹ ᱡᱚᱢ ᱦᱩᱭᱩᱜᱼᱟ ᱛᱟᱦᱞᱮ? ᱟᱹᱞᱩ ᱵᱷᱟᱡᱟ ᱢᱮᱱᱟᱜᱼᱟ, ᱟᱹᱞᱩ᱾ ᱦᱳᱭ, ᱫᱮ, ᱫᱮ᱾ ᱟᱹᱞᱩ ᱟᱨ ᱨᱩᱴᱤ ᱵᱟᱭ ᱡᱚᱢᱟ᱾ ᱫᱮ, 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 ᱫᱮ᱾ ᱫᱮ, ᱫᱮ, ᱚᱱᱟ ᱜᱮ ᱫᱮ ᱥᱮ, ᱚᱱᱟ ᱜᱮ ᱫᱮ, ᱚᱱᱟ ᱜᱮ, ᱚᱱᱟ ᱜᱮ᱾ ᱩᱱᱤ ᱠᱟᱭ ᱠᱚ ᱦᱩᱭᱩᱜᱼᱟ ᱟᱨᱦᱚᱸ᱾ ᱩᱱᱤ ᱟᱫᱚ ᱩᱱᱤ ᱦᱚᱸ ᱤᱧ ᱞᱮᱠᱟᱱᱤᱡ ᱠᱟᱱ ᱜᱮᱫᱚ᱾ ᱮ ᱵᱷᱟᱞᱩ, ᱡᱚᱢᱟᱢ? ᱵᱟᱭ ᱡᱚᱢᱟ᱾ ᱪᱮᱫ ᱯᱮ ᱞᱟᱹᱭᱟ, ᱠᱷᱟᱹᱞᱤ ᱰᱷᱤᱞᱟᱨᱟ ᱮᱨᱤᱭᱟ ᱨᱮᱜᱮ ᱫᱟᱜ ᱮᱫᱟ᱾ ᱢᱚᱛᱞᱚᱵ ᱠᱤ, ᱦᱟᱱᱮ ᱫᱤᱱ ᱦᱚᱸ ᱚᱱᱠᱟ ᱜᱮ, ᱟᱨ ᱛᱮᱦᱮᱧ ᱡᱮ ᱡᱤᱢᱱᱤ ᱜᱮ ᱰᱷᱤᱞᱟᱨᱟ ᱥᱤᱵᱚᱧ ᱵᱚᱞᱚᱱᱟ, ᱩᱱ ᱠᱷᱚᱱ ᱜᱮ ᱫᱟᱜ᱾ ᱢᱚᱛᱞᱚᱵ ᱵᱟᱨ ᱯᱮ ᱫᱷᱟᱣ ᱦᱩᱭᱱᱟ, ᱚᱱᱟ ᱵᱟᱨ ᱯᱮ ᱫᱤᱱ ᱞᱟᱦᱟ ᱚᱱᱠᱟ ᱜᱮ ᱦᱟᱴ ᱪᱟᱞᱟᱣ ᱞᱮᱱ ᱛᱟᱦᱮᱱᱟ, ᱩᱱ ᱦᱚᱸ ᱱᱚᱝᱠᱟ ᱜᱮ, ᱦᱟᱱᱛᱮ ᱫᱚ ᱠᱟᱹᱴᱤᱡ ᱦᱚᱸ ᱵᱟᱭ ᱡᱚᱨᱚ ᱟᱠᱟᱫᱼᱟ᱾ ᱟᱨ ᱱᱚᱛᱮ ᱠᱷᱟᱱ ᱜᱮ ᱫᱟᱜ, ᱟᱨ ᱱᱚᱛᱮ ᱫᱚ ᱞᱟᱹᱭᱮᱫ ᱠᱤᱱ ᱥᱟᱨᱟ ᱜᱷᱟᱹᱲᱤᱡ ᱡᱟᱹᱯᱩᱫ ᱫᱟ᱾ ᱵᱮ ᱢᱚᱛᱞᱚᱵ ᱛᱤᱧ ᱞᱚᱦᱚᱫ ᱮᱱᱟ ᱦᱟᱞᱠᱟ ᱯᱷᱟᱞᱠᱟ᱾ ᱢᱟᱱᱮ ᱩᱱᱟᱹᱜ ᱡᱳᱨ ᱫᱚ ᱵᱟᱝᱟ, ᱢᱚᱛᱞᱚᱵ ᱠᱤ ᱵᱟᱹᱭ ᱵᱟᱹᱭ ᱜᱮ, ᱟᱫᱚ ᱵᱟᱭᱤᱠ ᱨᱮᱫᱚ ᱵᱩᱡᱷᱟᱹᱜ ᱜᱮᱭᱟ ᱚᱱᱠᱟ ᱜᱮ᱾ ᱩᱵ ᱞᱚᱭᱮᱱᱟ᱾ ᱪᱟ ᱵᱮᱱᱟᱣ ᱟᱢᱟᱹᱧ? ᱢᱟ᱾ ᱧᱮᱞᱮ ᱯᱮ ᱪᱮᱫ ᱮ ᱞᱟᱹᱭᱫᱟ, ᱪᱟ ᱵᱮᱱᱟᱣᱟᱹᱧ ᱯᱮ ᱞᱟᱹᱭᱮᱜᱼᱟ᱾ ᱣᱮᱥᱮ ᱵᱷᱤ ᱪᱟ ᱫᱚ ᱟᱹᱰᱤ ᱠᱚᱢ ᱜᱤᱧ ᱵᱮᱱᱟᱣ ᱟᱠᱟᱫᱼᱟ, ᱞᱟᱹᱭ ᱞᱮᱠᱷᱟᱱ ᱫᱚ ᱮᱠᱫᱚᱢ ᱵᱟᱝ ᱞᱮᱠᱟ ᱜᱮ ᱪᱟᱧ ᱵᱮᱱᱟᱣ ᱵᱟᱲᱟ ᱟᱠᱟᱫᱼᱟ᱾ ᱞᱮᱠᱤᱱ ᱜᱮᱞᱟ ᱞᱮᱠᱷᱟᱱ ᱦᱚᱸ ᱜᱟᱱᱚᱜ ᱜᱮᱭᱟ, ᱤᱱᱴᱟᱨᱮᱥᱴᱤᱝ ᱵᱩᱡᱷᱟᱹᱜᱼᱟ ᱪᱟᱭ ᱵᱮᱱᱟᱣ᱾ ᱛᱚ ᱥᱟᱹᱜᱩᱱ ᱥᱮᱛᱟᱜ ᱥᱟᱱᱟᱢ ᱠᱚᱜᱮ, ᱛᱮᱦᱮᱧ ᱠᱟᱱᱟ ᱫᱚᱥᱟᱨ ᱢᱟᱦᱟ᱾ ᱱᱤᱛᱚᱜ ᱜᱮ ᱡᱟᱥᱴ ᱵᱷᱤᱰᱤᱭᱳ ᱠᱚ ᱟᱯᱞᱳᱰᱤᱝ ᱵᱟᱲᱟ ᱠᱟᱛᱮᱧ ᱦᱮᱡ ᱟᱠᱟᱱᱟ ᱦᱟᱱᱛᱮ ᱠᱷᱚᱱ, ᱟᱨ ᱱᱩᱭ ᱞᱟᱹᱭ ᱠᱮᱫ ᱪᱟᱭ ᱵᱮᱱᱟᱣᱟᱹᱧ ᱯᱮ᱾ ᱢᱚᱱᱮᱭᱮᱫᱟᱹᱧ ᱛᱚᱵᱮ ᱪᱟᱭ ᱵᱮᱱᱟᱣ ᱨᱮᱭᱟᱜ᱾ ᱪᱮᱫ ᱪᱟ ᱫᱚᱨᱠᱟᱨ ᱞᱟᱹᱭ ᱢᱮ? ᱡᱟᱦᱟᱱ ᱪᱟ ᱫᱚ ᱪᱮᱫ ᱪᱟᱭᱟ? ᱨᱚᱠᱚᱡ ᱪᱟᱧ ᱵᱮᱱᱟᱣ ᱟᱢᱟ? ᱱᱟᱣᱟ ᱪᱟᱭ᱾ ᱟᱪᱪᱷᱟ ᱴᱷᱤᱠ ᱜᱮᱭᱟ, ᱪᱟ ᱵᱮᱱᱟᱣ ᱦᱩᱭᱩᱜᱼᱟ, ᱛᱚ ᱯᱷᱤᱨ ᱢᱤᱫ ᱜᱷᱟᱹᱲᱤᱡ ᱨᱮᱥᱴ ᱵᱟᱲᱟ ᱞᱮᱜᱮ᱾ ᱱᱩᱱᱟᱹᱜ ᱡᱚᱢᱵᱩᱲᱤ ᱫᱚ ᱵᱟᱭ ᱵᱷᱟᱜᱮᱭᱟ, ᱞᱮᱠᱤᱱ ᱥᱟᱭ ᱥᱟᱹᱨᱤ᱾ ᱪᱮᱫ? ᱤᱧ ᱡᱟᱦᱟᱱᱟᱜ ᱜᱤᱧ ᱦᱟᱛᱟᱣ ᱜᱮᱭᱟ, ᱡᱚᱛᱚ ᱠᱷᱚᱱ ᱞᱟᱦᱟᱨᱮ ᱱᱩᱭ ᱡᱚᱢᱟ᱾ ᱢᱚᱛᱞᱚᱵ ᱠᱤ ᱡᱚᱢ, ᱡᱟᱦᱟᱸ ᱠᱚᱫᱚ ᱡᱚᱢ ᱪᱟᱵᱟᱭ ᱜᱮᱭᱟ, ᱡᱟᱦᱟᱸ ᱠᱚᱫᱚ ᱠᱟᱹᱡ ᱛᱟᱞᱟᱝ ᱥᱟᱨᱮᱡ ᱠᱟᱜᱼᱟ᱾ ᱞᱮᱠᱤᱱ ᱱᱩᱱᱟᱹᱜ ᱡᱚᱢᱵᱩᱲᱤ ᱫᱚ ᱥᱟᱭ ᱥᱟᱹᱨᱤ ᱵᱟᱝ ᱵᱷᱟᱜᱮᱭᱟ᱾ ᱩᱭᱦᱟᱹᱨ ᱫᱚ, ᱤᱧ ᱦᱚᱸᱛᱚ ᱢᱟᱹᱱᱢᱤ ᱠᱟᱱ ᱜᱤᱭᱟᱹᱧ, ᱤᱧᱟᱹᱜ ᱦᱚᱸᱛᱚ ᱡᱤᱣᱤ ᱢᱮᱱᱟᱜᱼᱟ, ᱦᱮᱸ? ᱤᱧ ᱦᱚᱸᱛᱚ ᱨᱮᱸᱜᱮᱡ ᱤᱧ ᱜᱮᱭᱟ᱾ ᱪᱟᱴᱤ ᱥᱟᱞᱟᱜ ᱥᱚᱦᱟᱞ ᱫᱚ ᱥᱟᱹᱨᱤ ᱠᱟᱛᱷᱟ ᱠᱟᱱᱟ, ᱟᱯᱮ ᱠᱚ ᱡᱚᱛᱚᱧ ᱢᱮᱛᱟ ᱯᱮ ᱠᱟᱱᱟ, ᱱᱚᱝᱠᱟ ᱫᱚ ᱵᱟᱝ ᱵᱷᱟᱜᱮᱭᱟ, ᱦᱮᱸ? ᱡᱟᱶᱟᱭ ᱠᱚᱫᱚ ᱮᱢ ᱫᱚᱨᱠᱟᱨ ᱜᱮ᱾ ᱟᱨ ᱟᱢ ᱫᱚ ᱞᱟᱹᱭᱟᱹᱧ? ᱵᱚᱞᱚ᱾ ᱟᱢ ᱦᱚᱸᱛᱚ ᱟᱨᱦᱚᱸ ᱛᱟᱦᱩᱢ ᱧᱚᱜ ᱜᱮᱭᱟ, ᱵᱮᱥᱤ ᱜᱮ ᱵᱟᱦᱨᱮ ᱨᱮ᱾ ᱵᱟᱦᱨᱮ ᱨᱮᱫᱚ ᱨᱮᱸᱜᱮᱡᱼᱟ᱾ ᱨᱮᱸᱜᱮᱡ ᱫᱚ ᱚᱠᱚᱭ ᱥᱟᱦᱟᱣᱟ? ᱞᱟᱹᱭ ᱢᱮ, ᱤᱧ ᱦᱚᱸ ᱢᱟᱹᱱᱢᱤ ᱠᱟᱹᱱᱟᱹᱧ᱾ ᱱᱟᱢᱵᱟᱨ 1 ᱠᱟᱱᱟᱢ᱾ ᱤᱧ ᱦᱚᱸ ᱢᱟᱹᱱᱢᱤ ᱠᱟᱹᱱᱟᱹᱧ, ᱤᱧᱟᱹᱜ ᱦᱚᱸ ᱢᱤᱫᱴᱟᱝ ᱡᱤᱣᱤ ᱢᱮᱱᱟᱜᱼᱟ, ᱤᱧᱟᱹᱜ ᱦᱚᱸ ᱨᱮᱸᱜᱮᱡ ᱛᱮᱛᱟᱝ ᱢᱮᱱᱟᱜᱼᱟ, ᱛᱚ ᱡᱚᱢ ᱢᱟ ᱦᱩᱭᱩᱜ ᱜᱮᱭᱟ᱾ ᱛᱚᱵᱮ ᱚᱱᱟ ᱫᱚ, ᱚᱱᱟ ᱦᱚᱸ ᱡᱩᱢᱲᱤ ᱦᱩᱭᱱᱟ᱾ ᱚᱱᱟ ᱫᱚ ᱨᱮᱸᱜᱮᱡ ᱫᱟᱠᱟ ᱡᱚᱢ ᱫᱚᱨᱠᱟᱨ᱾ ᱨᱮᱸᱜᱮᱡ ᱛᱮᱛᱟᱝ ᱛᱤᱧ ᱡᱚᱢ ᱠᱮᱫᱟ᱾ ᱠᱟᱛᱷᱟ ᱵᱟᱲᱟ ᱵᱩᱡᱷᱟᱹᱣ ᱢᱮ᱾ ᱨᱮᱸᱜᱮᱡ ᱱᱟ ᱛᱮᱛᱟᱝ ᱜᱷᱚᱱᱴᱟ᱾ ᱛᱮᱦᱮᱧ ᱫᱚ ᱟᱯᱮ ᱠᱚ ᱥᱟᱢᱟᱝ ᱨᱮ ᱤᱧ ᱜᱮ ᱞᱚᱠᱥᱢᱚᱱ ᱢᱟᱱᱰᱤ, ᱢᱮᱱᱫᱚ DML ᱧᱩᱛᱩᱢ ᱛᱮ ᱦᱚᱲ ᱠᱚ ᱪᱤᱱᱦᱟᱹᱧ ᱠᱟᱱᱟ ᱱᱤᱛᱚᱜ᱾ ᱪᱟᱧ ᱵᱮᱱᱟᱣ ᱟᱹᱞᱤᱧ ᱵᱟᱨ ᱦᱚᱲ ᱞᱟᱹᱜᱤᱫ ᱛᱮ ᱟᱨ ᱟᱹᱞᱤᱧ ᱯᱷᱮᱢᱤᱞᱤ ᱠᱚ ᱞᱟᱹᱜᱤᱫ ᱛᱮ᱾ ᱪᱮᱫ ᱞᱮᱠᱟ ᱦᱩᱭᱩᱜ ᱠᱟᱱᱟ, ᱴᱮᱥᱴ ᱠᱟᱛᱮ ᱞᱟᱹᱭ ᱢᱮ᱾ ᱛᱚ ᱱᱤᱛᱚᱜ ᱦᱮᱡ ᱠᱟᱱᱟ ᱠᱤᱪᱮᱱ ᱨᱮ, ᱟᱞᱮᱭᱟᱜ ᱱᱚᱣᱟ ᱡᱟᱦᱟᱸ ᱵᱟᱨᱮᱱᱫᱟ ᱨᱮ ᱱᱚᱣᱟ ᱜᱮᱥ ᱞᱮ ᱵᱟᱹᱭᱥᱟᱹᱣ ᱟᱠᱟᱫ, ᱛᱚ ᱚᱸᱰᱮ ᱜᱮ ᱱᱚᱣᱟ ᱫᱚ ᱥᱟᱥᱯᱮᱱ ᱨᱮ ᱚᱞᱨᱮᱰᱤ ᱫᱟᱜ ᱢᱮᱱᱟᱜᱼᱟ, ᱢᱟᱱᱮ ᱠᱟᱹᱡ ᱵᱚᱱ ᱞᱚᱞᱚ ᱦᱚᱪᱚᱣᱟᱜᱼᱟ, ᱵᱩᱡᱷᱟᱹᱣ ᱠᱮᱜᱼᱟ ᱵᱚᱱ ᱥᱮ? ᱥᱯᱤᱰ ᱠᱟᱹᱡ ᱵᱷᱚᱞᱤᱭᱩᱢ ᱛᱟᱠᱤ ᱞᱚᱜᱚᱱ ᱫᱷᱟᱨᱟ ᱞᱚᱞᱚᱜ ᱢᱟ᱾ ᱤᱱᱟᱹ ᱯᱚᱨᱮ ᱪᱟᱭ ᱵᱚᱱ ᱮᱢᱟ ᱦᱟᱸᱜ, ᱥᱚᱨᱤ, ᱪᱤᱱᱤ ᱵᱚᱱ ᱮᱢᱟ, ᱤᱱᱟᱹ ᱯᱚᱨᱮ ᱪᱟᱭ ᱵᱚᱱ ᱮᱢᱟ, ᱤᱱᱟᱹ ᱯᱚᱨᱮ ᱟᱫᱨᱚᱠ ᱵᱚᱱ ᱮᱢᱟ, ᱤᱱᱟᱹ ᱯᱚᱨᱮ ᱧᱮᱞ ᱯᱮ ᱪᱮᱫ ᱞᱮᱠᱟ ᱵᱮᱱᱟᱜ ᱠᱟᱱᱟ᱾ ᱡᱚᱛᱚ ᱠᱤᱪᱷᱩ ᱞᱟᱜᱟᱣ ᱠᱟᱱᱟ ᱱᱤᱛᱚᱜ 5 ᱢᱤᱱᱤᱴ ᱠᱷᱟᱱ ᱛᱮᱜᱮ, ᱚᱱᱟ ᱞᱟᱦᱟ ᱨᱮᱜᱮ ᱪᱟᱭ ᱵᱮᱱᱟᱜᱼᱟ ᱦᱟᱸᱜ᱾ ᱯᱷᱟᱥᱴ ᱴᱟᱭᱤᱢ ᱮᱢ ᱵᱮᱱᱟᱣ, ᱪᱮᱫ ᱞᱮᱠᱟᱢ ᱵᱩᱡᱷᱟᱹᱣᱮᱫᱼᱟ? ᱪᱮᱫ ᱞᱮᱠᱟᱢ? ᱟᱹᱰᱤ ᱨᱟᱹᱥᱠᱟᱹᱧ ᱵᱩᱡᱷᱟᱹᱣᱮᱫᱟ ᱟᱨ ᱟᱹᱰᱤ ᱜᱮ ᱢᱮᱦᱱᱚᱛ ᱞᱟᱜᱟᱣ ᱟᱹᱫᱤᱧᱟ ᱱᱚᱣᱟ ᱨᱮ, ᱟᱨ ᱡᱟᱦᱟᱸ ᱛᱤᱱᱟᱹᱜ ᱫᱟᱜ ᱤᱧ ᱞᱟᱜᱟᱣ ᱞᱮᱜᱼᱟ, ᱢᱚᱱᱮᱭᱮᱫ ᱠᱤ ᱯᱟᱞᱮ ᱫᱚᱢᱮ ᱜᱮ ᱵᱟᱹᱲᱛᱤᱜᱼᱟ, ᱟᱨ ᱵᱚᱛᱚᱨ ᱵᱚᱛᱚᱨ ᱵᱩᱡᱷᱟᱹᱜ ᱠᱟᱱᱟ ᱡᱩᱫᱤ ᱪᱟᱭ ᱵᱟᱝ ᱵᱮᱱᱟᱜ ᱠᱷᱟᱱ ᱫᱚ ᱦᱟᱸᱜ ᱟᱹᱰᱤ ᱡᱳᱨ ᱠᱚ ᱨᱚᱦᱮᱫᱤᱧᱟ ᱦᱟᱸᱜ, ᱟᱨ ᱡᱩᱫᱤ ᱵᱟᱭ ᱥᱤᱵᱤᱞ ᱠᱷᱟᱱ ᱫᱚ᱾ ᱟᱨ ᱵᱷᱟᱹᱜᱤ ᱵᱩᱡᱷᱟᱹᱜ ᱠᱟᱱᱟ, ᱟᱹᱰᱤ ᱪᱮᱦᱨᱟ ᱜᱮ ᱵᱩᱡᱷᱟᱹᱜ ᱠᱟᱱᱟ᱾ ᱪᱮᱫ ᱱᱚᱣᱟ ᱫᱚ, ᱱᱚᱣᱟ ᱠᱳᱱᱳ ᱠᱩᱞᱤ ᱨᱮᱭᱟᱜ ᱠᱟᱛᱷᱟ ᱠᱟᱱᱟ? ᱪᱮᱫ ᱞᱮᱠᱟᱢ ᱵᱩᱡᱷᱟᱹᱣ ᱮᱫᱟ? ᱠᱚᱴᱷᱤᱱ ᱦᱚᱲ ᱠᱟᱱᱟ᱾ ᱪᱟᱭ ᱵᱮᱱᱟᱣ ᱥᱮ ᱵᱟᱝ ᱵᱟᱲᱟᱭ ᱢᱮ, ᱠᱚᱴᱷᱤᱱᱮᱢ ᱠᱟᱛᱷᱟᱭᱮᱫᱟ᱾ ᱪᱟᱭ ᱟᱨ ᱫᱟᱠᱟ ᱫᱚ ᱡᱚᱛᱚ ᱦᱚᱲ ᱵᱮᱱᱟᱣ ᱠᱚ ᱵᱟᱲᱟᱭᱟ᱾ ᱟᱨ ᱡᱟᱦᱟᱱᱟᱜ? ᱩᱛᱩ ᱵᱮᱱᱟᱣ ᱫᱚ ᱵᱟᱝ ᱵᱟᱲᱟᱭᱟ ᱠᱚ, ᱟᱹᱞᱩ ᱨᱟᱯᱟᱜ ᱠᱚ ᱵᱟᱲᱟᱭᱟ, ᱵᱤᱞᱟᱹᱛᱤ ᱨᱟᱯᱟᱜ ᱠᱚ ᱵᱟᱲᱟᱭᱟ, ᱡᱚᱛᱚ ᱦᱚᱲ ᱠᱚ ᱵᱟᱲᱟᱭ ᱜᱮᱭᱟ ᱵᱤᱞᱟᱹᱛᱤ ᱨᱟᱯᱟᱜ, ᱟᱹᱞᱩ ᱨᱟᱯᱟᱜ᱾ ᱧᱮᱞ ᱞᱮᱜᱼᱟᱢ ᱛᱤᱱᱟᱹᱜ ᱥᱯᱮᱥᱟᱞ ᱵᱮᱱᱟᱣ ᱮᱱᱟ? ᱚᱠᱚᱭ ᱵᱮᱱᱟᱣ ᱠᱟᱱᱟ ᱛᱚ ᱧᱮᱞ ᱦᱩᱭᱩᱜᱼᱟ ᱥᱮ᱾ ᱧᱩ ᱞᱮᱠᱷᱟᱱ ᱴᱷᱤᱠᱟᱹᱜᱼᱟ ᱠᱤ ᱪᱮᱫ ᱞᱮᱠᱟ ᱵᱮᱱᱟᱣ ᱠᱟᱱᱟ, ᱵᱮᱠᱟᱨ ᱵᱮᱱᱟᱣ ᱠᱟᱱᱟ ᱛᱚ ᱵᱮᱥ ᱵᱮᱱᱟᱣ ᱠᱟᱱᱟ᱾ ᱟᱫᱚ ᱧᱩ ᱞᱟᱭᱮᱠ ᱛᱚ ᱢᱮᱱᱟᱜ ᱠᱟᱱᱟ ᱥᱮ᱾ ᱟᱨ ᱱᱚᱛᱮ ᱨᱮ ᱪᱟᱭ ᱨᱮᱰᱤ ᱠᱟᱱᱟ, ᱛᱚ ᱱᱤᱛᱚᱜ ᱧᱩ ᱦᱩᱭᱩᱜᱼᱟ᱾ ᱫᱩ ᱟᱹᱜᱩᱭ ᱛᱟᱞᱟᱝ ᱢᱮ᱾ ᱴᱮᱥᱴ ᱢᱮ ᱞᱟᱦᱟ᱾ ᱪᱤᱠᱟᱹᱛᱮ ᱯᱩᱸᱰ ᱮᱱᱟ ᱜᱚᱴᱟ? ᱯᱩᱸᱰ ᱮᱱᱟ? ᱚᱠᱟᱨᱮᱢ ᱡᱟᱯᱟᱜ ᱞᱮᱫ ᱛᱟᱦᱮᱱᱟ? ᱢᱟᱢᱟ, ᱴᱮᱥᱴ ᱢᱮ᱾ ᱮᱭᱟ, ᱦᱤᱨᱤᱡᱟᱢ ᱱᱚᱣᱟ ᱫᱚ᱾ ᱦᱮᱸ, ᱩᱱᱟᱹᱜ ᱢᱮᱦᱮᱝᱜᱟ ᱪᱟᱭ, ᱤᱧᱟᱹᱜ ᱪᱟᱭ ᱢᱟᱱᱮᱢ ᱴᱷᱤᱠᱟᱹ᱾ ᱞᱚᱞᱚ ᱜᱮᱭᱟ, ᱟᱛᱟ ᱨᱮ ᱪᱤᱱᱤ ᱜᱟᱱᱚᱜᱼᱟ? ᱵᱟᱝ ᱜᱮᱭᱟ, ᱪᱟ ᱫᱚ ᱪᱮᱫ ᱨᱟᱲᱮᱡ ᱛᱮᱢ ᱧᱩᱭᱟ ᱫᱚ? ᱧᱩᱭᱟᱹᱧ ᱦᱟᱯᱮ᱾ ᱢᱟ, ᱢᱟ, ᱴᱮᱥᱴ ᱢᱮ᱾ ᱵᱟᱹᱧ ᱧᱩ ᱫᱟᱲᱮᱭᱟᱜᱼᱟ ᱞᱚᱞᱚ ᱛᱮ᱾ ᱦᱟᱲᱟᱢ ᱞᱮᱠᱟ ᱤᱧᱟᱹᱜ ᱟᱛᱟ ᱨᱮ ᱢᱟ ᱱᱚᱜᱼᱚᱭ᱾ ᱵᱷᱩᱞ ᱭᱟ, ᱪᱤᱱᱤ ᱜᱮ ᱵᱟᱝ ᱫᱚ ᱟᱠᱟᱫ ᱢᱮᱭᱟ᱾ ᱵᱤᱥᱠᱤᱴ ᱡᱚᱢ ᱠᱟᱛᱮ ᱪᱤᱱᱤ ᱵᱟᱭ ᱴᱷᱤᱠᱟᱹ, ᱵᱟᱲᱟᱭᱟᱢ ᱥᱮ ᱵᱟᱝᱟ? ᱢᱤᱴᱷᱟ ᱣᱟᱞᱟ ᱵᱤᱥᱠᱤᱴ ᱮᱢ ᱟᱹᱜᱩ ᱠᱟᱜᱼᱟ ᱚᱱᱟ᱾ ᱵᱟᱭ ᱴᱷᱤᱠᱟᱹᱜᱼᱟ? ᱢᱟᱱᱮ ᱟᱹᱰᱤ ᱛᱟᱜᱽᱲᱟ ᱵᱮᱱᱟᱣ ᱠᱟᱱᱟ᱾ ᱪᱩᱨ ᱢᱮ᱾ ᱞᱮᱠᱤᱱ ᱫᱟᱜ ᱞᱮᱠᱟ ᱵᱩᱡᱷᱟᱹᱜ ᱠᱟᱱᱟ᱾ ᱪᱮᱫ ᱪᱟᱭ ᱵᱮᱱᱟᱣ? ᱤᱧ ᱠᱚᱱᱯᱷᱤᱭᱩᱡᱽ ᱮᱱᱟᱹᱧ ᱛᱮᱦᱮᱧ ᱫᱚ᱾ ᱭᱟ, ᱵᱤᱥᱠᱤᱴ ᱡᱚᱢ ᱠᱟᱛᱮ ᱫᱚ ᱴᱮᱥᱴ ᱫᱚ ᱵᱟᱝ ᱴᱷᱤᱠᱟᱹᱜᱼᱟ᱾ ᱟᱢ ᱫᱚ ᱱᱚᱢᱠᱤᱱ ᱣᱟᱞᱟ ᱵᱤᱥᱠᱤᱴ᱾ ᱟᱢ ᱪᱮᱫ ᱢᱮᱱ ᱥᱟᱱᱟᱭᱮᱫ ᱢᱮᱭᱟ ᱱᱚᱣᱟ ᱪᱟᱭ ᱵᱟᱨᱮᱛᱮ? ᱪᱤᱱᱤ ᱵᱟᱢ ᱟᱫᱟ ᱟᱠᱟᱫ᱾ ᱠᱚᱢ ᱮᱱᱟ ᱥᱮ ᱪᱤᱱᱤ? ᱟᱹᱰᱤ ᱡᱟᱹᱥᱛᱤ ᱜᱮ ᱠᱚᱢ ᱮᱱᱟ, ᱠᱚᱢ ᱫᱚ ᱵᱟᱝ, ᱟᱹᱰᱤ ᱡᱟᱹᱥᱛᱤ ᱜᱮ ᱠᱚᱢ᱾ ᱡᱚᱛᱚ ᱦᱚᱲ ᱥᱮ ᱪᱤᱱᱤ ᱵᱟᱠᱚ ᱠᱩᱥᱤᱭᱟᱜᱼᱟ, ᱵᱩᱡᱷᱟᱹᱣ ᱠᱮᱜᱼᱟᱢ? ᱤᱧ ᱫᱚ ᱚᱱᱟ ᱟᱫᱷᱟᱨ ᱛᱤᱧ ᱵᱮᱱᱟᱣ ᱞᱮᱫ ᱛᱟᱦᱮᱱᱟ᱾ ᱡᱚᱛᱚ, ᱪᱮᱫ? ᱠᱟᱛᱷᱟ ᱵᱚᱫᱚᱞ᱾ ᱭᱟ, ᱡᱚᱛᱚ ᱦᱚᱲ ᱫᱚ ᱪᱤᱱᱤ ᱵᱟᱠᱚ ᱠᱩᱥᱤᱭᱟᱜᱼᱟ, ᱥᱮ ᱥᱟᱹᱨᱤ? ᱟᱫᱷᱤᱠᱛᱟᱨ ᱦᱚᱲ ᱫᱚ ᱪᱤᱱᱤ ᱵᱟᱠᱚ ᱠᱩᱥᱤᱭᱟᱜᱼᱟ, ᱟᱫᱷᱤᱠᱛᱟᱨ ᱦᱚᱲ ᱠᱚ ᱠᱩᱥᱤᱭᱟᱜᱼᱟ, ᱛᱚ ᱚᱱᱠᱟ ᱜᱮ ᱱᱚᱣᱟ ᱫᱚ ᱩᱱᱠᱩ ᱦᱚᱲ ᱞᱟᱹᱜᱤᱫ ᱠᱟᱱᱟ ᱡᱟᱦᱟᱸ ᱪᱤᱱᱤ ᱵᱟᱠᱚ ᱠᱩᱥᱤᱭᱟᱜᱼᱟ᱾ ᱞᱮᱠᱤᱱ ᱤᱧ ᱫᱚᱧ ᱠᱩᱥᱤᱭᱟᱜᱼᱟ, ᱞᱮᱠᱤᱱ ᱠᱚᱢ ᱮᱱᱟ ᱞᱟᱹᱜᱤᱫ ᱛᱮᱫᱚ, ᱟᱫᱚ ᱚᱱᱟᱜᱮ᱾ ᱱᱚᱣᱟᱴᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱛᱚᱵᱮ ᱞᱟᱭᱤᱠ ᱛᱟᱵᱚᱱ ᱯᱮ, ᱠᱚᱢᱮᱱᱴ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱜ ᱛᱟᱵᱚᱱ ᱯᱮ, ᱟᱨ ᱵᱟᱫ ᱵᱟᱹᱠᱤ ᱢᱟ ᱡᱚᱛᱚ ᱱᱟᱯᱟᱭ ᱜᱮᱭᱟ᱾ ᱤᱧ ᱦᱚᱸ ᱱᱟᱯᱟᱭ ᱜᱮ ᱢᱤᱱᱟᱹᱧᱟ, ᱟᱯᱮ ᱦᱚᱸ ᱵᱮᱥ ᱛᱮ ᱛᱟᱦᱮᱱ ᱯᱮ᱾ ᱟᱨ ᱴᱷᱤᱠ ᱜᱮᱭᱟ ᱛᱚᱵᱮ, ᱟᱨ ᱴᱷᱤᱠ ᱜᱮᱭᱟ, ᱟᱨᱦᱚᱸ ᱧᱟᱯᱟᱢ ᱟᱵᱚᱱ ᱫᱚᱥᱟᱨ ᱵᱷᱤᱰᱤᱭᱳ ᱨᱮ᱾ ᱨᱮᱜᱩᱞᱟᱨ ᱟᱯᱰᱮᱴ ᱤᱧ ᱛᱟᱦᱮᱱᱟ ᱱᱮᱛᱟᱨ ᱫᱚ ᱦᱟᱸᱜ, ᱪᱮᱥᱴᱟᱭᱟ ᱟᱫᱷᱤᱠᱛᱟᱨ ᱠᱤ ᱨᱮᱜᱩᱞᱟᱨ ᱜᱤᱧ ᱟᱯᱞᱳᱰ ᱢᱟ ᱵᱷᱤᱰᱤᱭᱳ᱾ 50-60 ᱫᱤᱱ ᱨᱮᱜᱩᱞᱟᱨ ᱤᱧ ᱛᱟᱦᱮᱱᱟ᱾ ᱵᱟᱭ ᱵᱟᱭ᱾ ᱛᱚ ᱱᱤᱛᱚᱜ ᱦᱮᱡ ᱠᱟᱱᱟ ᱠᱤᱪᱮᱱ ᱨᱮ, ᱟᱞᱮᱭᱟᱜ ᱱᱚᱣᱟ ᱡᱟᱦᱟᱸ ᱠᱷᱟᱹᱨᱟᱹᱭ ᱨᱮ᱾ ᱪᱮᱫ ᱨᱮ? ᱵᱟᱨᱮᱱᱫᱟ, ᱵᱟᱨᱮᱱᱫᱟ᱾